ᱦᱮᱞᱳ᱾ ᱦᱚᱸ, ᱢᱟ ᱥᱟᱨ, ᱢᱟ ᱡᱚᱦᱟᱨ ᱜᱮ᱾ ᱦᱮᱸ ᱥᱟᱨ, ᱡᱚᱦᱟᱨ ᱜᱮ, ᱡᱚᱦᱟᱨ ᱜᱮ᱾ ᱭᱟ, ᱱᱚᱝᱠᱟ ᱜᱮ ᱟᱹᱰᱤ ᱫᱤᱱ ᱦᱩᱭᱱᱟ ᱵᱟᱞᱟᱝ ᱨᱚᱯᱚᱲ ᱵᱟᱲᱟᱜ ᱠᱟᱱ ᱫᱚ᱾ ᱟᱹᱰᱤ ᱫᱤᱱ ᱦᱩᱭᱱᱟ ᱯᱟᱞᱮ ᱨᱚᱯᱚᱲ ᱞᱟᱝ ᱵᱚᱱᱫ ᱧᱚᱜ ᱟᱠᱟᱜᱼᱟ᱾ ᱟᱫᱚ ᱟᱢ ᱥᱟᱞᱟᱜ ᱢᱟ ᱨᱚᱯᱚᱲ ᱜᱚᱫ ᱞᱮᱱᱠᱷᱟᱱ ᱢᱟ ᱢᱤᱫ ᱫᱷᱟᱣ ᱫᱚ ᱵᱮᱥᱤᱧ ᱵᱩᱡᱷᱟᱹᱣᱟ, ᱟᱨᱚ ᱢᱤᱫ ᱫᱷᱟᱣ ᱫᱚ ᱢᱚᱱᱮᱧ ᱢᱮᱱᱟ ᱵᱚᱸᱜᱟ ᱥᱟᱞᱟᱜ ᱤᱧ ᱨᱚᱯᱚᱲ ᱠᱟᱱ ᱞᱮᱠᱟᱧ ᱵᱩᱡᱷᱟᱹᱣᱟ᱾ ᱵᱚᱸᱜᱟ ᱥᱟᱞᱟᱜ? ᱭᱟ, ᱦᱳᱭ, ᱟᱫᱚ ᱟᱢ ᱢᱟ ᱱᱟᱦᱟᱜ ᱟᱫᱚ ᱠᱚ ᱩᱱᱤ ᱵᱨᱚᱦᱢᱟ, ᱵᱤᱥᱱᱩ, ᱢᱚᱦᱮᱥᱚᱨ ᱟᱠᱟᱫ ᱢᱮᱫᱚ ᱠᱚ᱾ ᱚ ᱦᱚᱸ, ᱫᱤᱠᱩ ᱵᱚᱸᱜᱟ ᱦᱟᱜ᱾ ᱦᱮᱸ, ᱫᱤᱠᱩ ᱵᱚᱸᱜᱟ᱾ ᱟᱫᱚ ᱟᱢ ᱫᱚ ᱵᱚᱸᱜᱟ ᱠᱟᱱ ᱞᱮᱠᱟ ᱜᱤᱧ, ᱵᱚᱸᱜᱟ ᱧᱩᱛᱩᱢ ᱞᱮᱠᱟ ᱜᱤᱧ ᱵᱩᱡᱷᱟᱹᱣ ᱛᱮ᱾ ᱪᱮᱫ ᱮᱢ ᱢᱮᱱᱟ, ᱵᱚᱸᱜᱟ ᱫᱚ ᱵᱚᱸᱜᱟ ᱜᱮ᱾ ᱟᱫᱚ ᱫᱤᱠᱩ ᱵᱚᱸᱜᱟ ᱠᱚ ᱧᱩᱛᱩᱢ ᱟᱠᱟᱫᱤᱧ ᱚᱱᱠᱟ, ᱩᱱᱠᱩ ᱦᱟᱲᱟᱢ ᱠᱚ ᱮᱱᱛᱮ ᱟᱵᱚᱨᱮᱱ ᱵᱟᱵᱟ ᱟᱭᱳ ᱠᱚᱦᱚᱸ᱾ ᱭᱟ, ᱵᱟᱵᱟ ᱟᱭᱳ ᱠᱚᱫᱚ, ᱱᱚᱣᱟ ᱫᱚ ᱵᱟᱵᱟ ᱟᱭᱳ ᱠᱚᱣᱟᱜ ᱠᱷᱮᱞ ᱫᱚ ᱵᱟᱝ ᱠᱟᱱᱟ, ᱟᱵᱚ ᱦᱚᱸ ᱯᱳᱭᱞᱳ ᱢᱩᱨᱩᱠ ᱵᱟᱵᱟ ᱛᱟᱵᱚ᱾ ᱟᱫᱚ ᱟᱵᱚ ᱵᱚ ᱥᱮᱱᱚᱜᱼᱟ, ᱴᱚᱴᱠᱟ ᱨᱮᱠᱚ ᱴᱷᱮᱞᱟᱣ ᱠᱟᱛᱮ ᱫᱤᱠᱩ ᱢᱟᱥᱴᱟᱨ ᱴᱷᱮᱱ ᱤᱫᱤ ᱦᱚᱴᱚ ᱠᱟᱢᱟᱭ᱾ ᱟᱨ ᱫᱤᱠᱩ ᱢᱟᱥᱴᱟᱨ ᱮ ᱠᱩᱞᱤ ᱞᱮᱢ ᱠᱷᱟᱱ ᱱᱟᱦᱟᱜ, ᱟᱢ ᱫᱚ ᱪᱮᱫ ᱛᱟᱢ ᱧᱩᱛᱩᱢ? ᱤᱧᱟᱹᱜ ᱧᱩᱛᱩᱢ ᱵᱟᱠᱷᱟᱱ ᱮᱠᱪᱩᱭᱮᱞᱤ ᱫᱚ ᱢᱚᱦᱮᱱᱫᱚᱨ᱾ ᱱᱚᱝᱠᱟ ᱱᱚᱝᱠᱟ ᱛᱮᱜᱮ ᱟᱫᱚ ᱠᱚ ᱦᱟᱱᱮ ᱠᱚ ᱢᱚᱦᱮᱥᱚᱨ ᱠᱟᱹᱫᱤᱧᱟ᱾ ᱢᱚᱦᱮᱱᱫᱨᱚ ᱦᱚᱸ ᱦᱩᱭ ᱠᱚᱜᱼᱟ, ᱟᱨ ᱵᱟᱝᱠᱷᱟᱱ ᱫᱚ ᱟᱢ ᱫᱚ ᱢᱟᱭᱥᱟ ᱥᱚᱨᱮᱱ ᱦᱚᱸ ᱱᱟᱯᱟᱭ ᱠᱚᱜᱼᱟ᱾ ᱦᱳᱭ᱾ ᱟᱫᱚ ᱚᱱᱠᱟ ᱜᱮ ᱟᱠᱚ ᱠᱚ ᱚᱞ ᱠᱮᱭᱟ, ᱩᱱᱠᱩ ᱫᱤᱠᱩ ᱜᱮ᱾ ᱟᱫᱚ ᱱᱚᱜᱼᱚ ᱱᱚᱝᱠᱟ ᱜᱮ ᱵᱟᱝᱟ, ᱚᱠᱚᱭ ᱵᱚ ᱫᱷᱚᱨᱚ ᱜᱚᱱᱮᱛᱟᱭ ᱧᱩᱛᱩᱢ᱾ ᱦᱮᱸ, ᱚᱠᱚᱭ ᱫᱷᱚᱨᱚ ᱜᱚᱱᱮᱛᱟ, ᱩᱱᱤ ᱫᱚᱠᱚ ᱜᱚᱬᱮᱥ ᱠᱟᱫᱮᱭᱟ᱾ ᱜᱚᱬᱮᱥ ᱠᱟᱫᱮᱭᱟ᱾ ᱚᱠᱚᱭ ᱯᱟᱨᱚᱛᱟᱭ ᱧᱩᱛᱩᱢ ᱠᱩᱲᱤ ᱜᱤᱫᱽᱨᱟᱹ, ᱩᱱᱤ ᱚᱱᱟ ᱯᱟᱨᱚ ᱜᱚᱴᱮ ᱱᱟ᱾ ᱦᱮᱸ, ᱦᱮᱸ᱾ ᱟᱨ ᱯᱟᱨᱵᱚᱛᱤ ᱠᱟᱫᱮᱭᱟ᱾ ᱟᱫᱚ ᱯᱟᱨᱚ ᱢᱮᱱ ᱞᱮᱠᱷᱟᱱ ᱫᱚ ᱢᱟᱱᱮ ᱩᱱᱤ ᱥᱮ ᱯᱟᱨᱤᱵᱚᱱᱤ᱾ ᱦᱮᱸ, ᱦᱟᱱᱠᱟ ᱠᱟᱛᱮ ᱮᱴᱟ ᱜᱚᱴᱮ ᱵᱷᱚᱞᱚ ᱱᱟ ᱱᱩᱦᱮ᱾ ᱦᱮᱸ᱾ ᱟᱫᱚ ᱦᱟᱹᱱᱤ ᱯᱟᱨᱵᱚᱛᱤ ᱠᱟᱫᱮᱭᱟ᱾ ᱟᱨ ᱛᱟᱭᱚᱢ ᱫᱚ ᱤᱧ ᱦᱚᱸ ᱱᱤᱛᱚᱜ ᱫᱚᱠᱚ ᱢᱮᱛᱟᱵᱚᱱ ᱠᱟᱱᱟ, ᱵᱟᱝ, ᱟᱯᱮ ᱜᱮ ᱚᱥᱚᱞ ᱦᱤᱱᱫᱩ ᱫᱚ᱾ ᱦᱳᱭ, ᱟᱫᱚ ᱟᱠᱚᱣᱟᱜ ᱧᱩᱛᱩᱢ ᱠᱚ ᱮᱢ ᱟᱠᱟᱫ ᱵᱚᱱᱟ᱾ ᱟᱨ ᱢᱟᱲᱟᱝ ᱨᱮ ᱦᱟᱸᱜ ᱠᱚ ᱚᱱᱠᱟ ᱜᱮᱠᱚ ᱮᱢ ᱟᱠᱟᱫ ᱵᱚᱱ ᱫᱚ᱾ ᱦᱳᱭ᱾ ᱟᱫᱚ ᱩᱱᱠᱩ ᱫᱚ ᱚᱵᱚᱥᱥᱚ ᱚᱱᱟ ᱨᱮᱭᱟᱜ ᱫᱤᱥᱟᱹ ᱟᱹᱰᱤ ᱜᱟᱱ ᱠᱮᱴᱮᱡ ᱛᱟᱠᱚᱣᱟ᱾ ᱩᱱᱠᱩ ᱡᱚᱛᱚ ᱯᱟᱦᱴᱟ ᱛᱮ ᱟᱠᱚ ᱥᱮᱱ ᱠᱚ ᱢᱮᱥᱟ ᱤᱫᱤ ᱵᱚᱱᱟ᱾ ᱦᱳᱭ, ᱦᱳᱭ, ᱦᱳᱭ᱾ ᱟᱨ ᱚᱱᱠᱟᱱ ᱫᱤᱥᱟᱹ ᱦᱚᱸ ᱛᱟᱦᱮᱸ ᱠᱟᱱ ᱛᱟᱠᱚᱣᱟ᱾ ᱚᱱᱠᱟ᱾ ᱟᱫᱚ ᱤᱧ ᱦᱚᱸ ᱱᱟᱜ ᱤᱧᱟᱹᱜ ᱧᱩᱛᱩᱢ ᱫᱚ, ᱤᱧ ᱵᱟᱵᱟ ᱫᱚ ᱦᱩᱭᱩᱜ ᱠᱟᱱᱟ ᱥᱩᱱᱫᱽᱨᱟᱹ ᱦᱟᱲᱟᱢ, ᱟᱫᱚ ᱦᱟᱱᱮ ᱠᱚ ᱥᱩᱱᱫᱚᱨ ᱢᱳᱦᱚᱱ ᱠᱟᱹᱫᱤᱧᱟ᱾ ᱟᱢ ᱜᱚᱲᱚᱢ ᱦᱟᱲᱟᱢᱟᱜ ᱧᱩᱛᱩᱢ ᱦᱟᱸᱜ ᱥᱩᱱᱫᱽᱨᱟᱹ, ᱦᱮᱸ? ᱦᱳᱭ, ᱥᱩᱱᱫᱽᱨᱟᱹ ᱦᱟᱲᱟᱢ ᱠᱚ ᱢᱮᱱᱟ᱾ ᱟᱨ ᱦᱟᱱᱮ ᱠᱚ ᱥᱩᱱᱫᱚᱨ ᱢᱳᱦᱚᱱ ᱠᱟᱜ ᱛᱮᱜᱮ ᱱᱚᱜᱼᱚᱭ ᱮᱢ ᱦᱟᱲᱟᱢ᱾ ᱦᱳᱭ᱾ ᱥᱩᱱᱫᱽᱨᱟᱹ ᱦᱟᱲᱟᱢ ᱫᱚ ᱯᱟᱹᱦᱤᱞ ᱯᱟᱨᱟ ᱩᱱᱠᱩ ᱦᱟᱯᱲᱟᱢ ᱠᱚ ᱯᱩᱭᱞᱩ ᱨᱤᱱ ᱠᱚᱣᱟᱜ ᱧᱩᱛᱩᱢ ᱦᱚᱸ ᱥᱩᱱᱫᱽᱨᱟᱹ ᱜᱮ᱾ ᱦᱳᱭ, ᱥᱩᱱᱫᱽᱨᱟᱹ ᱜᱮ, ᱥᱩᱱᱫᱽᱨᱟᱹ ᱜᱮ᱾ ᱟᱫᱚ ᱚᱱᱟ ᱩᱛᱟᱹᱨ ᱜᱮ᱾ ᱦᱳᱭ᱾ ᱟᱵᱚ ᱯᱨᱟᱭ ᱢᱤᱫᱴᱟᱝ ᱡᱩᱫᱤ ᱦᱟᱯᱲᱟᱢᱟᱜ ᱮᱢ ᱧᱩᱛᱩᱢᱟ, ᱢᱤᱫᱴᱟᱝ ᱫᱷᱚᱨᱚ ᱱᱚᱜᱼᱚᱭ ᱦᱟᱸᱜ ᱥᱩᱸᱫᱽᱨᱟᱹᱢ ᱢᱮᱱ ᱠᱮᱜᱼᱟ, ᱛᱟᱦᱚᱞᱮ ᱥᱩᱸᱫᱽᱨᱟᱹ ᱧᱩᱛᱩᱢ ᱛᱮ ᱡᱩᱫᱤ ᱢᱤᱫ ᱡᱮᱠᱷᱟ ᱰᱷᱩᱞᱟᱹ ᱞᱟᱛᱟᱨ ᱨᱮ ᱦᱟᱺᱰᱤᱢ ᱪᱚᱰᱚᱨ ᱠᱮᱜᱼᱟ ᱢᱮᱱᱠᱷᱟᱱ, ᱛᱟᱦᱚᱞᱮ ᱛᱤᱱᱟᱹᱜ ᱥᱟᱭ ᱥᱟᱭ ᱦᱟᱡᱟᱨ ᱦᱟᱡᱟᱨ ᱯᱤᱲ ᱨᱤᱱ ᱥᱩᱸᱫᱽᱨᱟᱹ ᱧᱩᱛᱩᱢᱟᱜ ᱟᱛᱢᱟ, ᱟᱠᱚᱣᱟᱜ ᱡᱤᱣᱤ ᱟᱛᱢᱟ ᱵᱚᱲᱚ ᱥᱟᱱᱛᱤᱜᱼᱟ᱾ ᱦᱳᱭ᱾ ᱵᱟᱝ ᱥᱮ? ᱦᱳᱭ, ᱢᱤᱫ ᱡᱮᱠᱷᱟ, ᱟᱨ ᱡᱩᱫᱤ ᱱᱚᱰᱮ ᱥᱩᱸᱫᱽᱨᱟᱹ ᱠᱷᱚᱱᱮᱢ ᱥᱩᱱᱫᱚᱨ ᱢᱳᱦᱚᱱ ᱠᱮᱜᱼᱟ, ᱮᱛᱮ ᱟᱢ ᱫᱚ ᱥᱩᱱᱫᱚᱨ ᱢᱳᱦᱚᱱ ᱠᱷᱟᱱ ᱢᱟ ᱦᱟᱱᱮ ᱫᱤᱠᱩ ᱥᱮᱱ ᱪᱟᱞᱟᱣᱮᱱᱟ᱾ ᱫᱤᱠᱩ ᱥᱮᱱ ᱪᱟᱞᱟᱣᱮᱱᱟ, ᱟᱨᱦᱚᱸ ᱚᱱᱟ ᱢᱤᱫ ᱫᱷᱟᱣ ᱨᱮ ᱵᱟᱨᱭᱟ ᱦᱟᱲᱟᱢ ᱠᱤᱱ ᱧᱟᱢᱟ, ᱥᱩᱱᱫᱚᱨ ᱦᱟᱲᱟᱢ ᱢᱤᱫᱴᱟᱝ, ᱢᱳᱦᱚᱱ ᱦᱟᱲᱟᱢ ᱢᱤᱫᱴᱟᱝ᱾ ᱦᱮᱸ, ᱵᱟᱨ ᱦᱚᱲ ᱠᱤᱱ ᱧᱟᱢᱟ᱾ ᱟᱨ ᱤᱧ ᱦᱚᱸ ᱡᱩᱫᱤ ᱩᱱᱤ ᱢᱚᱦᱮᱥᱚᱨ ᱧᱩᱛᱩᱢ ᱛᱮ ᱡᱩᱫᱤᱢ ᱪᱚᱰᱚᱨᱟ, ᱭᱟ, ᱚᱱᱠᱟ ᱫᱚ ᱢᱟ ᱦᱟᱹᱱᱤ ᱢᱟᱦᱟᱫᱮᱵ ᱮ ᱦᱤᱡᱩᱜᱼᱟ᱾ ᱦᱟᱹᱱᱤ ᱜᱮ ᱦᱤᱡᱩᱜᱼᱟᱭ, ᱟᱫᱚ ᱩᱱᱤ ᱚᱱᱟ ᱛᱮᱜᱮ ᱤᱧ ᱫᱚ ᱚᱠᱚᱭ? ᱤᱧ ᱢᱟ ᱵᱟᱹᱧ ᱯᱟᱲᱦᱟᱣ ᱞᱮᱜᱼᱟ᱾ ᱦᱮᱸ᱾ ᱱᱚᱜᱼᱚ ᱱᱚᱝᱠᱟ ᱠᱷᱟᱹᱛᱤᱨ ᱛᱮᱜᱮ ᱦᱟᱯᱲᱟᱢ ᱠᱚᱫᱚ ᱟᱵᱚ ᱫᱚᱠᱚ, ᱢᱟᱱᱮ ᱠᱚ ᱟᱹᱲᱤᱥᱚᱜ ᱠᱟᱱᱟ᱾ ᱟᱪᱪᱷᱟ, ᱟᱫᱚ ᱟᱢ ᱫᱚ ᱜᱟᱸᱡᱟ ᱠᱚᱫᱚᱢ ᱧᱩᱭᱮᱫᱼᱟ ᱥᱮ ᱵᱟᱝ ᱩᱱᱤ ᱞᱮᱠᱟ ᱫᱚ? ᱵᱟᱝ, ᱟᱫᱚ ᱚᱠᱟᱭᱟᱜ ᱜᱟᱸᱡᱟ ᱫᱚᱧ ᱧᱩᱭᱟ? ᱟᱫᱚ ᱵᱷᱟᱜᱚᱜᱼᱟ ᱠᱚᱫᱚ ᱩᱱᱤ ᱞᱮᱠᱟ ᱜᱮ ᱥᱮ? ᱵᱟᱝᱟ, ᱚᱱᱠᱟ ᱦᱚᱸ ᱵᱟᱝᱟ, ᱵᱷᱟᱜᱚᱜ ᱜᱮ᱾ ᱟᱫᱚ ᱤᱧ ᱫᱚ ᱤᱧ ᱞᱮᱠᱟ ᱜᱮ, ᱟᱫᱚ ᱚᱱᱮ ᱚᱱᱠᱟ ᱦᱟᱸᱜ ᱧᱩᱛᱩᱢ ᱛᱮᱜᱮ ᱤᱧ ᱢᱟ ᱦᱟᱸᱜ ᱠᱚ ᱵᱤᱴᱚᱞ ᱠᱤᱫᱤᱧ ᱞᱮᱠᱟ᱾ ᱟᱫᱚ ᱱᱤᱛᱟᱜ ᱡᱩᱜᱽ ᱨᱮ ᱱᱚᱝᱠᱟᱭᱮᱫ ᱠᱚᱣᱟ ᱠᱚ ᱵᱟᱝᱟ᱾ ᱦᱮᱸ, ᱦᱮᱸ, ᱦᱮᱸ᱾ ᱟᱫᱚ ᱟᱢᱟᱜ ᱥᱮᱛᱟᱜ ᱜᱮ, ᱟᱢᱟᱜ ᱡᱟᱱᱟᱢ ᱛᱚᱨᱟ ᱜᱮ ᱜᱤᱫᱽᱨᱟᱹ ᱢᱟᱢ ᱟᱹᱠᱷᱨᱤᱧ ᱠᱮᱫᱮ, ᱵᱟᱝ ᱥᱮ? ᱦᱮᱸ? ᱦᱳᱭ, ᱦᱳᱭ, ᱦᱳᱭ᱾ ᱡᱟᱱᱟᱢ ᱛᱚᱨᱟ ᱜᱮ ᱡᱩᱫᱤ ᱜᱤᱫᱽᱨᱟᱹ ᱢᱤᱫᱴᱟᱝ ᱫᱷᱚᱨᱚ ᱨᱟᱱᱚ ᱛᱟᱭ ᱧᱩᱛᱩᱢ, ᱩᱱᱤ ᱫᱚ ᱵᱟᱝᱠᱷᱟᱱ ᱫᱚ ᱩᱱᱤ ᱫᱚᱢ ᱨᱚᱝᱜᱚᱵᱚᱛᱤ ᱜᱚᱫ ᱠᱟᱫᱮᱭᱟ᱾ ᱦᱮᱸ, ᱛᱟᱦᱞᱮ ᱮᱴᱟᱜ ᱥᱮᱱᱮᱢ ᱧᱩᱛᱩᱢ ᱠᱮᱫᱮᱭᱟ᱾ ᱦᱳᱭ᱾ ᱫᱷᱚᱨᱚ ᱟᱫᱚ ᱚᱱᱟ ᱨᱚᱝᱜᱚᱵᱚᱛᱤ ᱥᱮᱨᱮᱧ ᱦᱚᱸᱠᱚ ᱟᱸᱡᱚᱢ ᱟᱠᱟᱫ ᱫᱚ᱾ ᱟᱫᱚ ᱚᱱᱟ ᱨᱟᱯᱟᱜ ᱨᱚᱝᱜᱚᱢ ᱥᱮᱨᱮᱧ ᱠᱮᱜᱼᱟ, ᱧᱩᱛᱩᱢ ᱠᱟᱫᱮᱭᱟ᱾ ᱟᱫᱚ ᱯᱨᱚᱛᱷᱚᱢ ᱠᱷᱚᱱ ᱜᱮ ᱩᱱᱤ ᱢᱟᱢ ᱵᱚᱫᱚᱞ ᱠᱮᱫ ᱛᱟᱭᱟ, ᱟᱫᱚ ᱛᱟᱭᱚᱢ ᱫᱚ ᱮᱴᱟᱜ ᱠᱚᱠᱚ ᱵᱷᱩᱞᱟᱹᱣ ᱮᱱ ᱠᱷᱟᱱ, ᱟᱫᱚ ᱢᱮᱱᱟ, "ᱵᱟᱝᱟ, ᱫᱤᱠᱩ ᱴᱷᱮᱱᱮ ᱡᱟᱶᱟᱭᱮᱱᱟ, ᱵᱟᱭ ᱵᱩᱡᱷᱟᱹᱣ ᱞᱮᱜᱼᱟ, ᱠᱟᱛᱷᱟ ᱵᱟᱭ ᱵᱟᱛᱟᱣ ᱞᱮᱜᱼᱟ᱾" ᱮᱛᱮ ᱟᱢᱟᱜ ᱡᱟᱱᱟᱢ ᱛᱚᱨᱟ ᱜᱮ ᱟᱢ ᱢᱟ ᱟᱢᱟᱜ ᱠᱷᱚᱸᱰ ᱠᱷᱚᱱ ᱢᱟᱢ ᱥᱟᱦᱟ ᱠᱮᱫᱮ, ᱟᱢᱟᱜ ᱜᱟᱲ ᱠᱷᱚᱱ ᱦᱚᱸᱢ ᱥᱟᱦᱟ ᱠᱮᱫᱮ, ᱟᱫᱚ ᱪᱮᱫᱟᱜ ᱵᱟᱝ ᱩᱱᱤ ᱫᱚ ᱵᱟᱭ ᱵᱟᱫᱚᱜᱼᱟ? ᱟᱫᱚ ᱛᱟᱭᱚᱢ ᱫᱚᱢ ᱢᱮᱱᱟ, "ᱵᱟᱭ ᱜᱟᱱᱚᱜ ᱠᱟᱱᱟ᱾" ᱵᱟᱭ ᱜᱟᱱᱚᱜ ᱠᱟᱱᱟ᱾ ᱱᱮᱛᱟᱨ ᱟᱨᱦᱚᱸ ᱱᱚᱝᱠᱟᱭᱮᱫᱼᱟ ᱠᱚ, ᱥᱟᱨ ᱢᱟᱢ ᱵᱟᱲᱟᱭ ᱟᱠᱟᱫᱼᱟ, ᱱᱩᱠᱩ ᱛᱤᱱᱟᱹᱜ ᱜᱟᱱ ᱠᱤᱥᱠᱩ ᱪᱚ ᱴᱟᱭᱴᱮᱞ ᱠᱚ ᱚᱞᱚᱜ ᱠᱟᱱᱟ, ᱟᱫᱚ ᱠᱤᱥᱠᱩ ᱨᱟᱯᱟᱡᱽ ᱦᱟᱸᱜ ᱵᱚ ᱢᱮᱱᱟ ᱵᱟᱝᱟ᱾ ᱩᱱᱠᱩ ᱨᱟᱯᱟᱡᱽ ᱠᱚ ᱚᱞᱮᱜᱼᱟ, ᱵᱟᱝᱠᱷᱟᱱ ᱫᱚ ᱨᱟᱡᱽ ᱠᱚ ᱚᱞᱮᱫ ᱛᱟᱠᱚᱣᱟ ᱴᱟᱭᱴᱮᱞ ᱨᱮ᱾ ᱢᱟᱱᱮ ᱚᱱᱟ ᱥᱴᱟᱭᱤᱞ ᱦᱟᱸᱜ, ᱢᱚᱰᱟᱨᱱ ᱥᱴᱟᱭᱤᱞ᱾ ᱟᱨ ᱚᱠᱚᱭ ᱠᱤ ᱢᱟᱨᱰᱤᱭᱟ ᱠᱚ, ᱠᱤᱥᱟᱹᱬ, ᱩᱱᱠᱩ ᱫᱚ ᱦᱟᱱᱮ ᱠᱤᱥᱟᱱ ᱠᱚ ᱚᱞᱮᱫ ᱛᱟᱠᱚᱣᱟ ᱴᱟᱭᱴᱮᱞ᱾ ᱱᱚᱝᱠᱟ ᱴᱟᱭᱴᱮᱞ ᱡᱩᱫᱤᱢ ᱚᱞ ᱛᱟᱭᱟ, ᱦᱮᱸ, ᱛᱟᱦᱞᱮ ᱩᱱᱤ ᱫᱚ ᱫᱷᱚᱨᱚ ᱢᱚᱱᱮ ᱠᱚᱨᱚ ᱡᱮ ᱢᱚᱦᱮᱥᱚᱨ ᱠᱤᱥᱟᱱ᱾ ᱦᱮᱸ᱾ ᱢᱚᱦᱮᱥᱚᱨ ᱢᱟᱨᱰᱤ ᱜᱮ ᱢᱚᱦᱮᱥᱚᱨ ᱠᱤᱥᱟᱱ ᱠᱮᱫᱟ᱾ ᱛᱟᱦᱞᱮ ᱩᱱᱤ ᱫᱚ ᱤᱧ ᱵᱟᱰᱟᱭᱮᱱᱟ ᱥᱮ ᱵᱟᱝ ᱫᱤᱠᱩ ᱞᱮᱠᱟ? ᱦᱳᱭ, ᱟᱨ ᱠᱤᱥᱟᱱ ᱫᱚ ᱢᱤᱫᱴᱟᱝ ᱡᱟᱹᱛᱤ ᱢᱮᱱᱟᱜ ᱠᱚᱫᱚ, ᱠᱤᱥᱟᱱ ᱡᱟᱹᱛᱤ ᱢᱤᱫᱴᱟᱝ᱾ ᱟᱫᱚ ᱠᱤᱥᱟᱱ ᱡᱟᱹᱛᱤ ᱢᱮᱱᱟᱜ ᱠᱚᱣᱟ, ᱦᱟᱱᱮ ᱦᱟᱱᱛᱮ ᱦᱟᱱᱛᱮ ᱠᱚ ᱵᱚᱦᱚᱨ ᱤᱫᱤᱭᱮᱫ ᱠᱚᱣᱟ᱾ ᱦᱮᱸ᱾ ᱱᱚᱣᱟ ᱢᱟᱱᱮ ᱛᱤᱱᱟᱹᱜ ᱢᱟᱨᱟᱝ ᱵᱚᱱ ᱵᱷᱩᱞᱮᱜᱼᱟ ᱟᱵᱚᱨᱮᱱ ᱦᱚᱲ᱾ ᱟᱵᱚ ᱧᱮᱞ ᱠᱚᱵᱤᱱ ᱱᱩᱠᱩ ᱢᱩᱥᱞᱟᱹ ᱦᱟᱜ ᱛᱩᱲᱩᱠ ᱡᱟᱹᱛᱤ ᱡᱟᱦᱟᱸᱧ ᱢᱮᱛᱟ ᱠᱚᱣᱟ, ᱦᱮᱸ, ᱦᱮᱸ, ᱦᱮᱸ᱾ ᱩᱱᱠᱩ ᱢᱤᱫᱴᱮᱱ ᱱᱚᱝᱠᱟ ᱟᱠᱚᱣᱟᱜ ᱠᱚ ᱵᱟᱧᱪᱟᱣ ᱫᱚᱦᱚ ᱟᱠᱟᱫᱼᱟ, ᱩᱱᱠᱩ ᱫᱚ ᱟᱠᱚᱣᱟᱜ ᱧᱩᱛᱩᱢ ᱫᱚ ᱟᱠᱚ ᱞᱮᱠᱟ ᱜᱮᱠᱚ ᱧᱩᱛᱩᱢ ᱠᱚᱣᱟ, ᱟᱠᱚᱨᱮᱱ ᱜᱤᱫᱽᱨᱟᱹ ᱠᱚ, ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱟᱠᱚ ᱦᱚᱸ, ᱦᱮᱸ᱾ ᱮᱴᱟᱜ ᱫᱚ ᱵᱟᱝᱟ, ᱧᱩᱛᱩᱢ ᱨᱮᱜᱮᱢ ᱴᱷᱤᱠᱟᱹᱭᱟ, ᱵᱟᱝᱟ ᱱᱩᱭ ᱫᱚ ᱵᱟᱲᱟᱭᱚᱜ ᱠᱟᱱᱟ, ᱡᱮᱛᱮ ᱪᱚᱨᱚᱠ ᱪᱤᱠᱟᱹᱬ ᱧᱮᱞᱚᱜ ᱨᱮᱦᱚᱸ, ᱫᱤᱠᱩ ᱞᱮᱠᱟ ᱥᱩᱴ ᱥᱟᱴ ᱠᱚᱜ ᱨᱮᱦᱚᱸ, ᱦᱮᱸ, ᱟᱨ ᱫᱟᱹᱲᱦᱤᱭᱟᱹ ᱠᱚ, ᱢᱚᱪᱟ ᱠᱚ, ᱩᱵ ᱠᱚ, ᱦᱚᱭᱚ ᱯᱷᱟᱨᱪᱟ ᱠᱚᱜ ᱨᱮᱦᱚᱸ, ᱚᱯᱷᱤᱥᱚᱨ ᱠᱚᱜ ᱨᱮᱦᱚᱸ, ᱧᱩᱛᱩᱢ ᱨᱮᱜᱮ ᱴᱷᱤᱠᱟᱹ ᱜᱚᱫᱚᱜᱼᱟᱭ᱾ ᱫᱷᱚᱨᱚ, ᱥᱮᱠ ᱤᱢᱛᱟᱡᱽ ᱚᱞᱤ, ᱟᱵᱫᱩᱞ ᱜᱚᱯᱷᱩᱨ ᱠᱷᱟᱱ, ᱦᱩᱸ? ᱱᱚᱜᱼᱚ ᱱᱚᱝᱠᱟ ᱜᱮ ᱧᱩᱛᱩᱢ ᱠᱟᱠᱚᱣᱟ ᱠᱚ᱾ ᱱᱚᱣᱟ ᱨᱮᱜᱮᱢ ᱴᱷᱤᱠᱟᱹᱭᱟ ᱵᱟᱝᱟ ᱱᱩᱭ ᱫᱚ ᱛᱩᱲᱩᱠ ᱠᱟᱱ ᱜᱮᱭᱟ᱾ ᱠᱩᱲᱤ ᱦᱚᱸ, ᱦᱳᱭ, ᱦᱳᱭ᱾ ᱫᱷᱚᱨᱚ ᱯᱷᱟᱛᱢᱟ ᱵᱮᱜᱚᱢ, ᱠᱚᱭᱢᱩᱱᱤ ᱵᱤᱵᱤ, ᱦᱮᱸ? ᱦᱮᱸ, ᱦᱮᱸ᱾ ᱥᱩᱞᱛᱟᱱᱟ ᱵᱮᱜᱚᱢ, ᱱᱚᱜᱼᱚ ᱱᱚᱝᱠᱟ᱾ ᱱᱚᱣᱟ ᱧᱩᱛᱩᱢ ᱨᱮᱜᱮᱢ ᱴᱷᱤᱠᱟᱹᱭᱟ ᱵᱟᱝ ᱱᱩᱭ ᱫᱚ ᱟᱞᱮᱭᱤᱡ ᱠᱟᱱᱟ ᱢᱮᱱᱛᱮ᱾ ᱢᱟᱱᱮ ᱟᱠᱚ ᱢᱟᱱᱮ ᱥᱟᱸᱜᱮ ᱥᱟᱸᱜᱮ ᱠᱚ ᱴᱷᱤᱠᱟᱹᱜᱼᱟ᱾ ᱟᱨ ᱚᱱᱠᱟ ᱜᱮ ᱩᱱᱠᱩ ᱵᱨᱤᱴᱤᱥ ᱠᱚ ᱢᱮᱱᱟᱜ ᱠᱚᱣᱟ, ᱡᱮᱢᱛᱤ ᱦᱟᱨᱤᱥ ᱦᱟᱱᱴᱟᱨ, ᱥᱮᱠᱥᱯᱤᱭᱚᱨ, ᱵᱟᱝᱟ, ᱦᱮᱸ? ᱦᱮᱸ, ᱦᱮᱸ, ᱦᱮᱸ᱾ ᱟᱫᱚ ᱡᱚᱨᱡᱽ ᱵᱚᱨᱱᱟᱨᱰ ᱥᱚ, ᱛᱟᱦᱞᱮ ᱧᱩᱛᱩᱢ ᱨᱮᱜᱮ ᱠᱚ ᱴᱷᱤᱠᱟᱹᱜ ᱠᱟᱱᱟ ᱱᱩᱠᱩ ᱵᱨᱤᱴᱤᱥ ᱠᱟᱱᱟ ᱠᱚ, ᱠᱷᱨᱤᱥᱴᱟᱱ ᱠᱟᱱᱟ ᱠᱚ ᱢᱮᱱᱛᱮ᱾ ᱟᱨ ᱟᱵᱚ ᱫᱚ ᱪᱮᱫ, ᱟᱵᱚ ᱦᱚᱸ ᱚᱱᱠᱟ ᱜᱮ ᱢᱮᱱᱟᱜ, ᱧᱩᱛᱩᱢ ᱨᱮᱜᱮ ᱵᱚᱱ ᱴᱷᱤᱠᱟᱹᱜᱼᱟ ᱦᱩᱱᱟᱹᱝ ᱥᱟᱱᱛᱟᱲ ᱢᱮᱱᱛᱮ, ᱢᱟᱱᱮ ᱥᱟᱱᱛᱟᱲ ᱛᱮ ᱵᱟᱲᱟᱭᱚᱜᱼᱟ, ᱢᱮᱱᱠᱷᱟᱱ ᱟᱵᱚ ᱫᱚ ᱱᱚᱝᱠᱟ ᱧᱩᱛᱩᱢ ᱵᱚ, ᱢᱟᱱᱮ ᱮᱴᱟᱜ ᱦᱚᱲᱟᱜ ᱵᱚ ᱱᱚᱠᱚᱞᱮᱜᱼᱟ, ᱱᱚᱠᱚᱞᱮᱫ ᱛᱮ ᱟᱵᱚ ᱚᱯᱚᱵᱷᱨᱚᱝᱥᱚᱭᱮᱫ ᱛᱟᱵᱚᱱᱟ, ᱟᱵᱚ ᱱᱤᱡᱮ ᱛᱮᱦᱚᱸ ᱵᱚ ᱚᱯᱚᱵᱷᱨᱚᱝᱥᱚᱭᱮᱫᱼᱟ᱾ ᱦᱳᱭ, ᱟᱵᱚ ᱫᱚ ᱵᱚ, ᱢᱟᱱᱮ, ᱠᱤᱪᱷᱩ ᱜᱟᱱ ᱫᱚ ᱵᱚ, ᱢᱟᱱᱮ, ᱵᱟᱣᱰᱟ ᱩᱛᱟᱹᱨ ᱟᱠᱟᱱᱟ᱾ ᱵᱟᱣᱰᱟ ᱩᱛᱟᱹᱨ ᱟᱠᱟᱱᱟ, ᱱᱤᱭᱟᱹ ᱪᱮᱫ ᱵᱚ ᱵᱟᱧᱪᱟᱣ ᱫᱚᱦᱚ ᱠᱟᱜᱼᱟ? ᱟᱵᱚ ᱟᱹᱛᱩ ᱫᱤᱥᱚᱢ ᱨᱮᱱ ᱢᱩᱨᱩᱠᱷ ᱦᱚᱲ ᱠᱚᱫᱚ ᱠᱤᱪᱷᱩ ᱱᱚᱣᱟ ᱨᱮᱭᱟᱜ ᱠᱚ ᱴᱷᱤᱠ ᱟᱠᱚ ᱠᱚ ᱧᱩᱛᱩᱢᱮᱫ ᱠᱚᱣᱟ ᱟᱨ ᱠᱚ ᱵᱟᱧᱪᱟᱣ ᱫᱚᱦᱚ ᱠᱟᱜᱼᱟ᱾ ᱟᱨ ᱡᱟᱦᱟᱸ ᱛᱤᱱᱟᱹᱜ ᱵᱚ ᱥᱤᱠᱠᱷᱤᱛ ᱟᱠᱟᱱᱟ, ᱯᱟᱲᱦᱟᱣ ᱮᱱᱟ ᱵᱚ, ᱥᱮᱬᱟ ᱥᱮᱬᱟ ᱵᱚ ᱚᱞ ᱯᱟᱲᱦᱟᱣ ᱮᱱᱟ, ᱦᱮᱸ, ᱱᱩᱠᱩ ᱠᱚᱫᱚ ᱱᱚᱣᱟ ᱠᱚᱫᱚ ᱵᱟᱠᱚ ᱠᱩᱥᱤᱭᱟᱜ ᱠᱟᱱᱟ᱾ ᱢᱮᱱᱟ, ᱱᱚᱝᱠᱟ ᱥᱮ ᱧᱩᱛᱩᱢᱮᱭᱟ, ᱰᱷᱟᱝᱠᱟ ᱵᱚ ᱧᱩᱛᱩᱢᱮᱭᱟ᱾ ᱟᱫᱚ ᱧᱩᱛᱩᱢ ᱫᱚ ᱪᱮᱫ ᱮ ᱠᱟᱹᱢᱤ ᱛᱮ? ᱧᱩᱛᱩᱢ ᱫᱚ ᱛᱚ ᱵᱟᱭ ᱠᱟᱹᱢᱤᱭᱟ, ᱦᱚᱲᱮ ᱠᱟᱹᱢᱤᱭᱟ᱾ ᱫᱷᱚᱨᱚ ᱫᱷᱚᱱᱚᱱᱡᱚᱭᱮᱢ ᱧᱩᱛᱩᱢ ᱠᱮᱫᱮᱭᱟ, ᱛᱟᱨ ᱢᱟᱱᱮ ᱪᱮᱫ ᱩᱱᱤ ᱫᱚ ᱠᱤᱥᱟᱹᱬᱚᱜᱼᱟᱭ ᱩᱛᱤ ᱥᱩᱛᱤ? ᱚᱢᱚᱨᱮᱢ ᱧᱩᱛᱩᱢ ᱠᱮᱫᱮᱭᱟ, ᱫᱤᱠᱩ ᱧᱩᱛᱩᱢ, ᱛᱟᱨ ᱢᱟᱱᱮ ᱟᱫᱚ ᱩᱱᱤ ᱫᱚ ᱵᱟᱭ ᱜᱩᱡᱩᱜᱼᱟ ᱥᱮ? ᱥᱮ ᱴᱷᱩᱴᱠᱩᱢ ᱧᱩᱛᱩᱢ ᱞᱮᱠᱷᱟᱱ ᱫᱚ ᱴᱷᱩᱴᱤᱭᱟᱹᱜ ᱟᱭ, ᱥᱮ ᱜᱮᱲᱟ ᱴᱷᱟᱢᱯᱟ ᱴᱷᱩᱢᱯᱩᱭ ᱵᱮᱱᱟᱜᱼᱟ ᱦᱟᱸᱜ? ᱧᱩᱛᱩᱢ ᱨᱮᱫᱚ ᱪᱮᱫ ᱦᱚᱸ ᱵᱟᱝ᱾ ᱪᱮᱫ ᱟᱫᱚ ᱪᱳᱭᱛᱚᱱ ᱧᱩᱛᱩᱢ ᱫᱚ ᱵᱟᱠᱚ ᱯᱨᱚᱯᱷᱮᱥᱚᱨ ᱟᱠᱟᱱ ᱛᱮ? ᱪᱮᱫᱟᱜ ᱵᱟᱝ? ᱱᱟᱹᱠᱩ ᱧᱩᱛᱩᱢ ᱫᱚ ᱪᱮᱫ ᱵᱟᱠᱚ ᱰᱚᱠᱴᱚᱨ ᱟᱠᱟᱱᱟ? ᱥᱮ ᱫᱩᱞᱟᱹᱲ ᱧᱩᱛᱩᱢ ᱵᱟᱠᱚ ᱰᱚᱠᱴᱚᱨ ᱟᱠᱟᱱᱟ? ᱥᱮ ᱯᱚᱨᱟᱭᱱᱤ ᱧᱩᱛᱩᱢ ᱵᱟᱠᱚ ᱰᱚᱠᱴᱚᱨ ᱟᱠᱟᱱᱟ? ᱚᱱᱟ ᱨᱮᱫᱚ ᱪᱮᱫ ᱦᱚᱸ ᱵᱟᱹᱱᱩᱜᱼᱟ᱾ ᱟᱵᱚ ᱫᱚ ᱱᱚᱜᱼᱚ ᱱᱚᱝᱠᱟ, ᱢᱟᱱᱮ, ᱧᱩᱛᱩᱢ, ᱟᱵᱚ ᱫᱚ ᱟᱵᱚᱣᱟᱜ ᱜᱮ ᱥᱚᱱᱢᱟᱱ ᱮᱢᱚᱜ ᱵᱟᱵᱚᱱ ᱵᱟᱲᱟᱭᱟ᱾ ᱟᱵᱚ ᱫᱚ ᱟᱵᱚᱣᱟᱜ ᱜᱮ ᱵᱟᱵᱚᱱ ᱠᱩᱥᱤᱭᱟᱜ ᱠᱟᱱᱟ, ᱟᱵᱚᱣᱟᱜ ᱞᱟᱠᱪᱟᱨ ᱜᱮ ᱵᱟᱵᱚᱱ ᱠᱩᱥᱤᱭᱟᱜ ᱠᱟᱱᱛᱮ ᱟᱵᱚ ᱫᱚ ᱩᱱᱠᱩ ᱞᱮᱠᱟ ᱵᱚᱱ ᱧᱩᱛᱩᱢᱮᱫ ᱠᱚᱣᱟ, ᱱᱚᱠᱚᱞᱮᱫ ᱠᱚᱣᱟ ᱵᱚᱱ᱾ ᱱᱚᱠᱚᱞᱮᱫ ᱠᱷᱟᱹᱛᱤᱨ ᱱᱚᱣᱟ ᱫᱚ ᱟᱵᱚ ᱜᱮᱵᱚᱱ ᱠᱷᱤᱛᱤᱜ ᱠᱟᱱᱟ᱾ ᱟᱹᱵᱤᱱ ᱱᱤᱛᱚᱜ ᱵᱩᱡᱷᱟᱹᱣ ᱵᱤᱱ ᱥᱮ, ᱜᱟᱲ ᱠᱚ, ᱱᱟᱹᱭ ᱠᱚ, ᱜᱟᱰᱟ ᱠᱚ, ᱫᱤᱥᱚᱢ ᱠᱚ ᱱᱚᱝᱠᱟ ᱦᱚᱸ ᱡᱷᱚᱛᱚ ᱠᱚ ᱵᱟᱹᱭ ᱵᱟᱹᱭ ᱛᱮ ᱵᱚᱫᱚᱞ ᱤᱫᱤ ᱠᱟᱱᱟ, ᱧᱩᱛᱩᱢ ᱠᱚᱠᱚ ᱟᱹᱨᱩ ᱠᱟᱜᱼᱟ ᱫᱤᱠᱩ᱾ ᱦᱚᱸ, ᱦᱚᱸ᱾ ᱪᱮᱫ ᱞᱮᱠᱟ ᱡᱟᱝ ᱱᱟᱹᱭ ᱡᱚᱢᱩᱱᱟ ᱱᱚᱫᱤ, ᱜᱟᱝ ᱱᱟᱹᱭ ᱜᱚᱝᱜᱟ ᱱᱚᱫᱤ, ᱦᱚᱞᱚᱝ ᱜᱟᱰᱟ ᱦᱮᱞᱢᱮᱴ ᱜᱟᱰᱟ, ᱠᱟᱹᱥᱤ ᱴᱟᱺᱰᱤ ᱠᱟᱥᱢᱤᱨ, ᱵᱚᱱᱟᱨᱚᱥ ᱵᱟᱨᱱᱤ, ᱥᱤᱠᱟᱹᱨ ᱫᱤᱥᱚᱢ ᱚᱠᱟ ᱫᱷᱟᱱᱵᱟᱫᱽ ᱨᱮᱭᱟᱜ ᱯᱚᱥᱪᱤᱢ ᱯᱟᱦᱴᱟ ᱨᱮ ᱚᱠᱟ ᱢᱮᱱᱟᱜᱼᱟ, ᱯᱩᱨᱩᱞᱤᱭᱟᱹ ᱠᱚ ᱢᱮᱛᱟᱜᱼᱟ, ᱨᱚᱜᱷᱩᱱᱟᱛᱷᱯᱩᱨ ᱠᱚ ᱢᱮᱱᱟᱜᱼᱟ, ᱢᱚᱦᱤᱥᱩᱨ, ᱥᱮᱫᱟᱭ ᱫᱚ ᱪᱮᱫ ᱞᱮᱱᱟ, ᱚᱱᱟ ᱫᱚ ᱢᱟᱭᱥᱟ ᱥᱚᱨᱮᱱᱟᱜ ᱵᱟ ᱦᱩᱫᱩᱲ ᱫᱩᱨᱜᱟ ᱴᱷᱟᱶ ᱛᱟᱦᱮᱸ ᱠᱟᱱᱟ᱾ ᱱᱚᱝᱠᱟ ᱵᱟᱹᱭ ᱵᱟᱹᱭ ᱛᱮ ᱡᱚᱛᱚ ᱱᱚᱣᱟ ᱠᱚᱦᱚᱸ ᱠᱚ ᱵᱚᱫᱚᱞ ᱤᱫᱤ ᱠᱟᱜᱼᱟ᱾ ᱟᱫᱚ ᱱᱚᱝᱠᱟ ᱵᱚᱫᱚᱞ ᱛᱮᱫᱚ ᱚᱠᱟᱨᱮᱢ ᱴᱷᱤᱠᱟᱹ ᱫᱟᱲᱮᱭᱟᱜᱼᱟ ᱟᱢ ᱫᱚ? ᱭᱟ, ᱦᱟᱯᱲᱟᱢ, ᱫᱤᱱ ᱵᱮᱲᱟ ᱨᱮᱢ ᱟᱸᱫᱷᱟᱜᱼᱟ, ᱵᱟᱢ ᱴᱷᱤᱠᱟᱹ ᱫᱟᱲᱮᱭᱟᱜᱼᱟ? ᱟᱵᱚ ᱱᱤᱛᱚᱜ ᱵᱩᱡᱷᱟᱹᱣ ᱵᱤᱱ ᱥᱮ, ᱟᱹᱛᱩ ᱫᱤᱥᱚᱢ ᱨᱮ ᱟᱵᱚ ᱴᱚᱞᱟ ᱠᱟᱛᱷᱟ ᱧᱮᱞ ᱵᱤᱱ, ᱚᱫᱟᱞᱩᱴᱤ ᱢᱤᱫᱴᱟᱝ ᱟᱹᱛᱩ ᱧᱩᱛᱩᱢ᱾ ᱦᱮᱸ᱾ ᱚᱫᱟᱞᱩᱴᱤ ᱢᱮᱱ ᱞᱮᱠᱷᱟᱱ ᱫᱚ ᱥᱟᱱᱛᱟᱲ ᱫᱤᱥᱚᱢ, ᱥᱟᱱᱛᱟᱲ ᱴᱚᱞᱟ ᱞᱮᱠᱟ ᱜᱮᱢ ᱵᱩᱡᱷᱟᱹᱣ ᱜᱚᱫᱟ᱾ ᱦᱳᱭ, ᱦᱳᱭ᱾ ᱟᱵᱚ ᱥᱟᱱᱛᱟᱲ ᱜᱮ ᱢᱮᱱᱟᱜ ᱠᱚᱣᱟ᱾ ᱦᱮᱸ, ᱦᱮᱸ᱾ ᱡᱩᱫᱤ ᱚᱞ ᱚᱞ ᱛᱮ ᱩᱱᱠᱩ ᱠᱚ ᱚᱛᱟᱱᱩᱴᱤ ᱠᱮᱜᱼᱟ, ᱟᱫᱚ ᱚᱠᱟᱨᱮᱢ ᱴᱷᱤᱠᱟᱹᱭᱟ ᱢᱟᱥᱮ? ᱚᱠᱟ ᱛᱟᱞᱟ ᱴᱚᱞᱟ ᱢᱮᱱᱟᱜᱼᱟ, ᱦᱟᱱᱟ ᱫᱚᱠᱚ ᱢᱚᱡᱷᱤ ᱥᱟᱹᱭ ᱠᱮᱜᱼᱟ᱾ ᱱᱚᱣᱟ ᱠᱚᱦᱚᱸ ᱠᱚ ᱵᱚᱫᱚᱞᱮᱜᱼᱟ, ᱟᱵᱚ ᱦᱚᱸ ᱵᱟᱵᱚ ᱯᱨᱚᱛᱤᱵᱟᱫᱮᱜᱼᱟ᱾ ᱱᱚᱝᱠᱟ ᱱᱚᱝᱠᱟ ᱛᱮ ᱡᱷᱚᱛᱚ ᱠᱚ ᱚᱯᱚᱵᱷᱨᱚᱝᱥᱚ ᱪᱟᱵᱟᱭᱮᱫ ᱛᱟᱵᱚᱱᱟ, ᱵᱚᱫᱚᱞ ᱪᱟᱵᱟ ᱯᱚᱨᱮ ᱟᱵᱚᱣᱟᱜ ᱦᱚᱸ, ᱟᱵᱚᱣᱟᱜ ᱜᱟᱲ, ᱟᱵᱚᱣᱟᱜ ᱡᱟᱭᱜᱟ ᱦᱚᱸ ᱵᱟᱵᱚ ᱴᱷᱤᱠᱟᱹ ᱫᱟᱲᱮᱭᱟᱜᱼᱟ᱾ ᱢᱟᱱᱮ ᱵᱚ ᱵᱷᱩᱞᱮᱜᱼᱟ ᱱᱤᱛᱟᱜ ᱥᱚᱢᱚᱭ ᱨᱮ᱾ ᱭᱟ, ᱚᱱᱛᱮ ᱜᱮ ᱢᱤᱫ ᱫᱷᱟᱣ ᱟᱯᱮ ᱥᱮᱱᱤᱧ ᱥᱮᱱᱚᱜ ᱠᱟᱱᱟ᱾ ᱟᱫᱚ ᱤᱧ ᱢᱟ ᱢᱟᱲᱟᱝ ᱢᱟᱧ ᱵᱟᱲᱟᱭᱟ ᱱᱟᱜ, ᱚᱱᱟ ᱫᱚ ᱡᱟᱨᱟᱰᱤ ᱠᱚ ᱢᱮᱛᱟᱜᱼᱟ᱾ ᱟᱨ ᱡᱟᱨᱟᱰᱤᱧ ᱪᱟᱞᱟᱣ ᱮᱱ ᱠᱷᱟᱱ ᱚᱱᱟ ᱠᱚ ᱢᱮᱱᱟ ᱵᱤᱥᱤᱯᱩᱨ ᱠᱟᱱᱟ᱾ ᱟᱫᱚ ᱤᱧ ᱪᱮᱫ ᱵᱤᱥᱤᱯᱩᱨ ᱭᱟ? ᱦᱟᱱᱮ ᱵᱨᱤᱱᱫᱟᱵᱚᱱ ᱪᱚᱱᱫᱨᱚᱯᱩᱨ ᱠᱟᱜᱼᱟ ᱠᱚ᱾ ᱦᱮᱸ, ᱟᱫᱚ ᱤᱧ ᱢᱟ ᱡᱟᱨᱟᱰᱤᱧ ᱵᱟᱲᱟᱭᱟ, ᱟᱫᱚ ᱡᱟᱨᱟᱰᱤ ᱦᱚᱸ ᱡᱟᱨᱟ ᱞᱟᱴᱟ ᱟᱫᱚ᱾ ᱡᱟᱨᱟ ᱞᱟᱴᱟ, ᱡᱟᱨᱟ ᱞᱟᱴᱟ᱾ ᱢᱟ, ᱵᱩᱡᱷᱟᱹᱣ ᱢᱮ ᱚᱠᱟ ᱥᱮᱫᱚᱜᱼᱟ᱾ ᱟᱫᱚ ᱡᱟᱨᱟ ᱞᱟᱴᱟᱧ ᱪᱟᱞᱟᱜ ᱠᱟᱱ, ᱱᱩᱠᱩ ᱠᱚ ᱞᱟᱹᱭᱟᱹᱧ ᱠᱟᱱᱟ, ᱵᱟᱝ, ᱚᱱᱟ ᱫᱚ ᱵᱤᱥᱤᱯᱩᱨ ᱠᱟᱱᱟ᱾ ᱟᱫᱚ ᱪᱮᱫ ᱞᱮᱠᱟᱨᱮᱢ ᱴᱷᱤᱠᱟᱹᱭᱟ? ᱥᱟᱱᱛᱟᱲ ᱢᱟ, ᱥᱟᱱᱛᱟᱲ ᱫᱚ ᱨᱚᱯᱚᱲ ᱫᱚ ᱚᱵᱚᱥᱥᱳᱭ ᱟᱵᱚ ᱞᱮᱠᱟ ᱜᱮᱵᱚ ᱨᱚᱯᱚᱲᱟ᱾ ᱤᱠᱷᱮᱱ ᱚᱞ ᱫᱚ ᱫᱩᱥᱨᱟᱹᱜ ᱜᱮᱭᱟ᱾ ᱦᱚᱸ, ᱚᱞ ᱫᱚ ᱫᱩᱥᱨᱟᱹᱜ ᱜᱮᱭᱟ᱾ ᱦᱮᱸ, ᱚᱸᱰᱮ ᱟᱢ ᱴᱷᱤᱠᱟᱹᱭ ᱢᱮ, ᱟᱵᱚᱣᱟᱜ ᱛᱮ ᱚᱞ ᱠᱷᱟᱱ ᱫᱚ ᱩᱛᱠᱟᱹᱢ ᱵᱚ ᱱᱤᱨᱚᱲ ᱠᱚᱜ ᱜᱮᱭᱟ ᱯᱟᱞᱮ, ᱮᱴᱟᱜ ᱚᱞ ᱛᱮᱵᱚ ᱵᱷᱮᱣᱱᱟᱜ ᱠᱟᱱᱟ ᱯᱟᱞᱮ᱾ ᱦᱳᱭ, ᱮᱴᱟᱜ ᱛᱮᱵᱚ ᱵᱷᱮᱣᱱᱟᱜ ᱠᱟᱱᱟ᱾ ᱟᱫᱚ ᱤᱧᱟᱹᱜ ᱢᱮᱱ ᱫᱚ, ᱡᱩᱫᱤ ᱟᱵᱚ ᱚᱱᱠᱟ ᱥᱴᱟᱭᱤᱞ ᱵᱟᱝᱠᱷᱟᱱ ᱢᱚᱰᱟᱨᱱ ᱧᱚᱜ ᱧᱩᱛᱩᱢ ᱥᱟᱱᱟᱭᱮᱫ ᱵᱚᱱ ᱜᱮᱭᱟ, ᱫᱷᱚᱨᱚ ᱯᱟᱨᱚ ᱧᱩᱛᱩᱢ ᱛᱟᱭ, ᱦᱮᱸ? ᱵᱟᱝᱠᱷᱟᱱ ᱯᱚᱨᱟᱭᱱᱤ ᱜᱚᱫ ᱠᱟᱭ ᱢᱮ᱾ ᱦᱳᱭ᱾ ᱡᱷᱟᱱᱚ ᱧᱩᱛᱩᱢ, ᱡᱷᱟᱨᱱᱟ ᱜᱚᱫ ᱠᱟᱭ ᱢᱮ᱾ ᱦᱳᱭ᱾ ᱦᱮᱢᱚ ᱛᱟᱭ ᱧᱩᱛᱩᱢ, ᱦᱮᱢᱟᱞ ᱜᱚᱫ ᱠᱟᱭ ᱢᱮ, ᱮᱱᱛᱮ ᱨᱮᱦᱚᱸ ᱥᱟᱱᱛᱟᱲ ᱥᱟᱱᱛᱟᱲ ᱜᱮ ᱵᱩᱡᱷᱟᱹᱣ ᱜᱚᱫᱚᱜ ᱠᱟᱱᱟ᱾ ᱥᱟᱱᱛᱟᱲ ᱥᱟᱱᱛᱟᱲ ᱵᱩᱡᱷᱟᱹᱣ ᱞᱮᱱᱠᱷᱟᱱ ᱪᱮᱫ ᱪᱤᱠᱟᱹᱜᱼᱟ? ᱢᱟᱱᱮ ᱧᱩᱛᱩᱢ ᱡᱩᱫᱤ ᱱᱚᱣᱟ ᱤᱱᱟᱹ ᱜᱮ ᱛᱟᱦᱮᱸ ᱞᱮᱱᱠᱷᱟᱱ, ᱵᱚᱝᱥᱚ ᱠᱚ ᱟᱯᱟᱫ ᱜᱚᱫᱚᱜ ᱨᱮᱦᱚᱸ ᱚᱱᱟ ᱧᱩᱛᱩᱢ ᱧᱩᱛᱩᱢ ᱨᱮᱜᱮᱢ ᱴᱷᱤᱠᱟᱹ ᱜᱚᱫᱚᱜᱼᱟ, ᱵᱟᱝᱟ ᱟᱞᱮ ᱫᱚ, ᱟᱞᱮ ᱥᱚᱨᱮᱱ ᱫᱚ, ᱩᱱᱠᱩ ᱥᱚᱨᱮᱱ ᱦᱚᱸ ᱱᱚᱝᱠᱟ ᱜᱮ ᱧᱩᱛᱩᱢᱮ ᱪᱟᱞᱟᱜ ᱠᱟᱱ ᱛᱟᱠᱚᱣᱟ, ᱢᱟᱱᱮ ᱱᱩᱠᱩ ᱫᱚ ᱟᱞᱮ ᱨᱮᱱ ᱜᱮ ᱥᱮᱫᱟᱭ ᱫᱚᱠᱚ ᱛᱟᱦᱮᱸ ᱠᱟᱱᱟ, ᱯᱟᱞᱮᱱ ᱪᱮᱫ ᱪᱚᱝ ᱞᱮ 19-20 ᱜᱚᱫ ᱟᱠᱟᱱ ᱛᱟᱦᱮᱸᱫ ᱞᱮ, ᱚᱞᱜᱟ ᱟᱠᱟᱱᱟ, ᱠᱷᱤᱞᱰᱟ ᱚᱞᱜᱟ ᱟᱠᱟᱱᱟ᱾ ᱦᱳᱭ, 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 ᱦᱳᱭ᱾ ᱤᱱᱟᱹ ᱨᱮᱦᱚᱸ ᱛᱚ ᱢᱤᱫᱴᱟᱝ ᱵᱟᱰᱟᱭᱚᱜᱼᱟ, ᱚᱱᱟ ᱦᱚᱸ ᱵᱟᱰᱟᱭᱚᱜᱼᱟ᱾ ᱛᱟᱯᱚᱨᱮ ᱟᱵᱚᱣᱟᱜ ᱢᱤᱫᱴᱟᱝ ᱞᱟᱠᱪᱟᱨ ᱨᱮ ᱢᱮᱱᱟᱜᱼᱟ, ᱢᱟᱱᱮ ᱟᱵᱚᱣᱟᱜ ᱵᱤᱱᱛᱤ ᱛᱷᱩᱛᱤ ᱠᱷᱚᱱ ᱡᱟᱦᱟᱸ ᱵᱟᱰᱟᱭᱚᱜ ᱠᱟᱱᱟ, ᱡᱮ ᱩᱱᱠᱤᱱ ᱦᱟᱸᱜ ᱯᱤᱞᱪᱩ ᱦᱟᱲᱟᱢ ᱟᱡ ᱨᱮᱱ ᱦᱚᱯᱚᱱ ᱫᱚ ᱧᱩᱛᱩᱢ ᱠᱮᱫᱮᱭᱟ ᱦᱟᱸᱥ᱾ ᱠᱷᱚᱱᱮ ᱦᱟᱸᱥᱫᱟᱜ ᱠᱮᱫᱮᱭᱟ᱾ ᱦᱟᱸᱥᱫᱟᱜ ᱠᱮᱫᱮᱭᱟ᱾ ᱢᱟᱨᱟᱝ ᱦᱚᱯᱚᱱ ᱠᱟᱱᱟᱭ᱾ ᱢᱟᱨᱟᱝ ᱦᱚᱯᱚᱱ ᱠᱟᱱᱟ᱾ ᱢᱟᱨᱟᱝ ᱦᱚᱯᱚᱱ ᱮᱨᱟ ᱫᱚ ᱦᱤᱸᱥᱤ᱾ ᱩᱱᱤ ᱫᱚ ᱦᱟᱸᱥᱞᱤ ᱠᱷᱚᱱᱮ ᱦᱤᱸᱥᱤ ᱠᱟᱫᱮᱭᱟ᱾ ᱦᱤᱸᱥᱤ ᱠᱟᱫᱮᱭᱟ᱾ ᱛᱟᱦᱞᱮ ᱯᱤᱞᱪᱩ ᱦᱟᱲᱟᱢ ᱨᱮᱱ ᱟᱭᱳ ᱵᱟᱵᱟ ᱫᱚ ᱪᱮᱫ? ᱦᱟᱸᱥ ᱟᱨ ᱦᱟᱸᱥᱞᱤ ᱠᱤᱱ ᱛᱟᱦᱮᱸ ᱠᱟᱱᱟ᱾ ᱦᱳᱭ᱾ ᱚᱱᱟ ᱫᱚ ᱱᱚᱜᱼᱚ ᱱᱚᱝᱠᱟ ᱜᱮ, ᱚᱱᱠᱟ ᱜᱮᱠᱚ ᱧᱩᱛᱩᱢ ᱤᱫᱤᱭᱮ ᱠᱟᱱᱟ᱾ ᱵᱚᱸᱜᱟ ᱧᱩᱛᱩᱢ ᱠᱷᱚᱱ ᱡᱮᱢᱚᱱ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱰᱟᱹᱱᱜᱤ, ᱯᱩᱱᱜᱤ, ᱱᱩᱠᱩ ᱡᱟᱦᱟᱸ ᱵᱚᱸᱜᱟ ᱠᱟᱱᱟ ᱠᱚ, ᱱᱩᱠᱩᱣᱟᱜ ᱛᱩᱨᱩᱭ ᱠᱚ ᱠᱩᱲᱤ ᱠᱟᱱᱟ ᱠᱚ, ᱟᱡᱚᱢ ᱵᱚᱸᱜᱟ ᱠᱟᱱᱟ ᱠᱚ, ᱩᱱᱠᱩ ᱜᱮ ᱟᱨᱦᱚᱸ ᱱᱩᱠᱩ ᱠᱩᱲᱤ ᱠᱚ ᱧᱩᱛᱩᱢ ᱟᱠᱟᱫ ᱠᱚᱣᱟ᱾ ᱦᱳᱭ᱾ ᱢᱟᱱᱮ ᱱᱚᱣᱟ ᱫᱚ ᱟᱵᱚᱣᱟᱜ ᱫᱚ ᱢᱟᱱᱮ ᱱᱟᱜᱟᱢ ᱨᱮᱦᱚᱸ ᱚᱱᱟ ᱜᱮ ᱢᱮᱱᱮᱜᱼᱟ᱾ ᱱᱟᱜᱟᱢ ᱦᱚᱸ ᱚᱱᱠᱟ ᱜᱮ᱾ ᱱᱟᱜᱟᱢ ᱨᱮᱦᱚᱸ ᱢᱮᱱᱟᱜᱼᱟ, ᱵᱟᱠᱷᱮᱬ ᱨᱮᱦᱚᱸ ᱢᱮᱱᱟᱜᱼᱟ, ᱵᱚᱸᱜᱟ ᱧᱩᱛᱩᱢ ᱨᱮᱦᱚᱸ ᱢᱮᱱᱟᱜᱼᱟ᱾ ᱟᱫᱚ ᱵᱤᱱᱛᱤ ᱛᱷᱩᱛᱤ ᱨᱮᱦᱚᱸ ᱢᱮᱱᱟᱜᱼᱟ᱾ ᱟᱨᱦᱚᱸ ᱢᱤᱫᱴᱟᱝ ᱧᱮᱞᱮᱜᱼᱟ ᱱᱮᱛᱟᱨ, ᱭᱟ, ᱚᱱᱮ ᱚᱱᱟ ᱠᱚᱦᱚᱸ ᱵᱟᱹᱧ ᱠᱩᱥᱤ ᱥᱟᱹᱛᱟ᱾ ᱢᱚᱱᱮ ᱠᱚᱨᱚ ᱤᱧᱟᱹᱜ ᱧᱩᱛᱩᱢ ᱫᱚ ᱥᱩᱱᱫᱚᱨ ᱢᱳᱦᱚᱱ᱾ ᱦᱮᱸ? ᱤᱧᱟᱹᱜ ᱧᱩᱛᱩᱢ ᱦᱟᱸᱜ ᱥᱩᱱᱫᱚᱨ ᱢᱳᱦᱚᱱ᱾ ᱟᱫᱚ ᱚᱱᱟ ᱢᱳᱦᱚᱱ ᱫᱚ ᱪᱮᱫᱟᱜ ᱠᱚ ᱢᱮᱥᱟ ᱠᱮᱫᱟ? ᱢᱳᱦᱚᱱ, ᱪᱚᱨᱚᱬ, ᱠᱩᱢᱟᱨ, ᱪᱚᱱᱫᱨᱚ, ᱚᱱᱟ ᱠᱚᱫᱚ ᱢᱮᱥᱟ ᱨᱮᱭᱟᱜ ᱵᱟᱝ ᱞᱟᱹᱠᱛᱤ ᱠᱟᱱᱟ᱾ ᱦᱳᱭ, ᱦᱳᱭ, ᱚᱱᱟ ᱯᱚᱨᱮ ᱟᱠᱚᱣᱟᱜ ᱞᱮᱠᱟ᱾ ᱦᱳᱭ᱾ ᱟᱵᱚ ᱦᱚᱸ ᱟᱹᱰᱤ ᱠᱩᱥᱤ ᱫᱚ᱾ ᱟᱵᱚ ᱫᱚ ᱧᱩᱛᱩᱢ ᱟᱨ ᱯᱟᱹᱨᱤᱥ ᱛᱟᱦᱮᱱ ᱛᱟᱵᱚᱱᱟ᱾ ᱯᱟᱹᱨᱤᱥ ᱛᱟᱦᱮᱱ ᱫᱚᱨᱠᱟᱨᱚᱜ ᱠᱟᱱᱟ᱾ ᱚᱸᱰᱮ ᱟᱨᱦᱚᱸ ᱢᱤᱫᱴᱟᱝ ᱦᱚᱲᱮᱢ ᱥᱚᱜᱮ ᱠᱟᱭᱟ, ᱩᱱᱤ ᱛᱤᱱ ᱵᱮᱲᱟ ᱪᱮᱫ ᱠᱚ ᱚᱥᱩᱵᱤᱫᱷᱟᱜᱼᱟ᱾ ᱟᱫᱚ ᱥᱩᱱᱫᱨᱚ ᱦᱟᱲᱟᱢ ᱦᱚᱸ ᱧᱟᱢᱟ, ᱢᱳᱦᱚᱱ ᱦᱟᱲᱟᱢ ᱦᱚᱸ ᱧᱟᱢᱟ᱾ ᱪᱮᱫᱟᱜ ᱵᱟᱹᱠᱤᱱ ᱛᱟᱯᱟᱢᱟ ᱩᱱᱠᱤᱱ ᱫᱚ? ᱟᱫᱚ ᱱᱚᱜᱼᱚ ᱱᱚᱝᱠᱟ ᱜᱮ ᱡᱚᱛᱚᱣᱟᱜ ᱨᱮᱜᱮ ᱢᱟᱱᱮ ᱟᱹᱰᱤ ᱜᱟᱱ ᱵᱷᱩᱞᱩᱜ ᱠᱟᱱ ᱛᱟᱵᱚᱱᱟ᱾ ᱟᱵᱚ ᱥᱚᱢᱟᱡᱽ ᱨᱮ ᱱᱤᱛᱚᱜ ᱫᱷᱟᱹᱵᱤᱡ ᱦᱚᱸ ᱵᱟᱵᱚᱱ ᱴᱷᱤᱠᱟᱹ ᱟᱠᱟᱫ ᱜᱮᱭᱟ᱾ ᱛᱚ ᱵᱟᱵᱚ ᱴᱷᱤᱠᱟᱹᱭᱟ᱾ ᱟᱨᱦᱚᱸ ᱢᱤᱫᱴᱟᱝ ᱠᱟᱛᱷᱟ ᱦᱩᱭᱩᱜ ᱠᱟᱱᱟ ᱪᱮᱫ, ᱟᱵᱚ ᱡᱟᱹᱥᱛᱤ ᱢᱟᱱᱮ ᱱᱩᱠᱩ ᱥᱮᱪᱮᱫ ᱟᱱ ᱦᱚᱲ ᱜᱮ ᱦᱚᱲ ᱫᱚᱵᱚ ᱵᱟᱣᱰᱟ ᱵᱟᱣᱰᱤᱭᱮᱫᱼᱟ᱾ ᱵᱟᱝ, ᱦᱚᱲ ᱩᱱᱠᱩ ᱜᱮᱵᱚ ᱟᱫᱮᱜ ᱠᱚᱣᱟ ᱦᱚᱲ᱾